ᱡᱚᱦᱟᱨ ᱜᱮ ᱯᱷᱨᱮᱱᱰ, ᱪᱮᱫ ᱞᱮᱠᱟ ᱢᱮᱱᱟᱜ ᱯᱮᱭᱟ? ᱤᱧ ᱟᱥᱚᱜ ᱥᱟᱱᱟᱢ ᱠᱚ ᱱᱟᱯᱟᱭ ᱜᱮ ᱢᱮᱱᱟᱜ ᱯᱮᱭᱟ᱾ ᱛᱚᱵᱮ ᱫᱮᱞᱟ ᱛᱮᱦᱮᱧ ᱟᱨᱦᱚᱸ ᱱᱟᱣᱟ ᱵᱷᱤᱰᱤᱭᱳ ᱟᱹᱜᱩ ᱠᱟᱛᱮᱧ ᱥᱮᱴᱮᱨ ᱟᱠᱟᱱᱟ᱾ ᱟᱨ ᱫᱮᱞᱟ ᱵᱷᱤᱰᱤᱭᱳ ᱵᱚᱱ ᱥᱴᱟᱨᱴ ᱞᱟᱹᱜᱤᱫ᱾ ᱯᱷᱨᱮᱱᱰ, ᱵᱟᱲᱟᱭ ᱜᱮᱭᱟᱵᱚᱱ ᱪᱮᱫ ᱞᱮᱠᱟ ᱢᱳᱵᱟᱭᱤᱞ ᱨᱮ ᱢᱤᱫ ᱵᱟᱨ ᱟᱹᱰᱤ ᱟᱥᱟᱱ ᱟᱥᱟᱱ ᱥᱮᱴᱤᱝ ᱠᱚ ᱛᱟᱦᱮᱱ ᱠᱟᱱᱟ, ᱢᱮᱱᱠᱷᱟᱱ ᱟᱭᱢᱟ ᱦᱚᱲ ᱫᱚ ᱚᱱᱟ ᱥᱮᱴᱤᱝ ᱦᱚᱸ ᱵᱟᱠᱚ ᱵᱟᱲᱟᱭᱟ ᱡᱮ ᱪᱮᱫ ᱞᱮᱠᱟ ᱥᱮᱴᱤᱝ ᱦᱩᱭᱩᱜᱼᱟ᱾ ᱟᱨ ᱱᱤᱛᱟᱜ ᱡᱩᱜᱽ ᱨᱮ ᱡᱩᱫᱤ ᱢᱳᱵᱟᱭᱤᱞ ᱨᱮ ᱥᱮᱴᱤᱝ ᱵᱟᱢ ᱵᱟᱲᱟᱭ ᱠᱷᱟᱡ, ᱮᱱᱰᱨᱚᱭᱮᱰ ᱢᱳᱵᱟᱭᱤᱞ ᱨᱮ, ᱛᱚ ᱡᱟᱦᱟᱸᱭ ᱜᱮ ᱧᱮᱞ ᱢᱮᱠᱷᱟᱡ ᱪᱟᱞᱟᱣ ᱛᱚ ᱢᱮᱛᱟᱢᱟ ᱪᱮᱫ ᱡᱮ ᱱᱩᱭ ᱫᱚ ᱢᱳᱵᱟᱭᱤᱞ ᱪᱟᱞᱟᱣ ᱫᱚ ᱵᱟᱭ ᱵᱟᱲᱟᱭᱟ ᱥᱮ ᱢᱳᱵᱟᱭᱤᱞ ᱨᱮᱭᱟᱜ ᱥᱮᱴᱤᱝ ᱠᱚᱫᱚ ᱵᱟᱭ ᱵᱟᱲᱟᱭᱟ᱾ ᱛᱚ ᱚᱱᱟ ᱵᱟᱵᱚᱛ ᱨᱮᱜᱮ ᱛᱮᱦᱮᱧ ᱫᱮᱞᱟ ᱵᱚᱱ ᱜᱟᱞᱢᱟᱨᱟᱣ ᱞᱟᱹᱜᱤᱫ᱾ ᱟᱨ ᱚᱱᱟ ᱢᱳᱵᱟᱭᱤᱞ ᱨᱮ ᱢᱤᱫ ᱵᱟᱨ ᱥᱮᱴᱤᱝ ᱠᱚᱧ ᱟᱹᱜᱩ ᱟᱠᱟᱫᱟ, ᱚᱱᱟ ᱜᱮ ᱛᱮᱦᱮᱧ ᱵᱚᱱ ᱧᱮᱞᱟ᱾ ᱪᱮᱫ ᱞᱮᱠᱟ ᱢᱳᱵᱟᱭᱤᱞ ᱨᱮ ᱟᱵᱚ ᱡᱮᱭᱥᱮ ᱠᱤ ᱡᱟᱦᱟᱱᱟᱜ ᱵᱚᱱ ᱥᱟᱨᱪ ᱮᱫᱟ ᱥᱮ ᱡᱟᱦᱟᱱᱟᱜ ᱵᱚᱱ ᱴᱟᱭᱤᱯ ᱮᱫᱟ, ᱛᱚ ᱢᱤᱫᱴᱟᱝ ᱠᱤᱵᱳᱨᱰ ᱦᱤᱡᱩᱜ ᱠᱟᱱᱟ᱾ ᱚᱱᱟ ᱠᱤᱵᱳᱨᱰ ᱨᱮ ᱠᱟᱞᱟᱨ ᱛᱟᱦᱮᱱ ᱠᱟᱱᱟ, ᱚᱱᱟ ᱠᱟᱞᱟᱨ ᱫᱚᱵᱚᱱ ᱪᱮᱧᱡᱽ ᱫᱟᱲᱮᱭᱟᱜᱼᱟ᱾ ᱛᱚ ᱚᱱᱟ ᱠᱟᱞᱟᱨ ᱪᱮᱫ ᱞᱮᱠᱟ ᱵᱚᱱ ᱪᱮᱧᱡᱽ ᱫᱟᱲᱮᱭᱟᱜᱼᱟ ᱟᱨ ᱚᱱᱟ ᱠᱟᱞᱟᱨ ᱵᱚᱫᱚᱞ ᱛᱮ ᱟᱯᱱᱟᱨᱟᱜ ᱯᱷᱳᱴᱳ ᱥᱮ ᱟᱯᱱᱟᱨ ᱨᱮ ᱡᱟᱦᱟᱸᱭ ᱯᱮᱲᱟ ᱜᱩᱛᱤᱭᱟᱹ ᱥᱮ ᱟᱯᱱᱟᱨ ᱜᱤᱫᱽᱨᱟᱹ ᱠᱚᱣᱟᱜ ᱯᱷᱳᱴᱳ ᱪᱮᱫ ᱞᱮᱠᱟ ᱵᱚᱱ ᱞᱟᱜᱟᱣ ᱫᱟᱲᱮᱭᱟᱜᱼᱟ ᱠᱤᱵᱳᱨᱰ ᱨᱮ, ᱚᱱᱟ ᱵᱟᱵᱚᱛ ᱨᱮᱜᱮ ᱛᱮᱦᱮᱧ ᱫᱮᱞᱟ ᱵᱚᱱ ᱜᱟᱞᱢᱟᱨᱟᱣ ᱞᱟᱹᱜᱤᱫ᱾ ᱛᱚᱵᱮ ᱫᱮᱞᱟ ᱚᱱᱟ ᱞᱟᱹᱜᱤᱫ ᱫᱚ ᱢᱳᱵᱟᱭᱤᱞ ᱥᱠᱨᱤᱱ ᱵᱚᱱ ᱥᱮᱱ ᱞᱮᱱ ᱜᱮ᱾ ᱥᱠᱨᱤᱱ ᱨᱮ ᱠᱤᱵᱳᱨᱰ ᱵᱚᱱ ᱟᱹᱜᱩ ᱞᱟᱹᱜᱤᱫ ᱤᱧ ᱫᱚ ᱠᱨᱳᱢ ᱵᱨᱟᱣᱡᱟᱨ ᱨᱮ ᱥᱮᱱ ᱠᱟᱛᱮ ᱠᱤᱵᱳᱨᱰ ᱤᱧ ᱟᱹᱜᱩᱭᱟ᱾ ᱛᱚᱵᱮ ᱫᱮᱞᱟ ᱠᱨᱳᱢ ᱵᱨᱟᱣᱡᱟᱨ ᱨᱮᱧ ᱪᱟᱞᱟᱜᱼᱟ᱾ ᱟᱯᱮ ᱫᱚ ᱡᱟᱦᱟᱸ ᱴᱷᱮᱱ ᱠᱷᱚᱱ ᱜᱮ ᱠᱤᱵᱳᱨᱰ ᱯᱮ ᱟᱹᱜᱩ ᱫᱟᱲᱮᱭᱟᱜᱼᱟ᱾ ᱱᱚᱣᱟ ᱢᱤᱫᱴᱟᱝ ᱠᱤᱵᱳᱨᱰ ᱦᱮᱡ ᱮᱱᱟ᱾ ᱛᱚ ᱱᱚᱣᱟ ᱠᱤᱵᱳᱨᱰ ᱨᱮ ᱱᱚᱣᱟ ᱨᱮᱭᱟᱜ ᱛᱷᱤᱢ ᱵᱚᱱ ᱵᱚᱫᱚᱞᱟ᱾ ᱚᱠᱟ ᱯᱤᱠᱪᱟᱨ ᱯᱨᱚᱯᱷᱟᱭᱤᱞ ᱛᱟᱦᱮᱱ ᱠᱟᱱᱟ, ᱛᱚ ᱚᱱᱟ ᱫᱚ ᱛᱷᱤᱢ ᱠᱚ ᱢᱮᱛᱟᱜᱼᱟ᱾ ᱠᱤᱵᱳᱨᱰ ᱨᱮ ᱚᱠᱟ ᱛᱷᱤᱢ ᱛᱟᱦᱮᱱ ᱠᱟᱱᱟ, ᱚᱱᱟ ᱵᱚᱱ ᱵᱚᱫᱚᱞᱟ᱾ ᱱᱤᱛ ᱵᱚᱱ ᱧᱮᱞᱟ ᱱᱚᱣᱟ ᱠᱤᱵᱳᱨᱰ ᱨᱮ ᱧᱮᱞ ᱧᱟᱢ ᱫᱟᱯᱮ, ᱛᱷᱤᱢ ᱫᱚ ᱟᱨᱟᱜ ᱜᱮᱭᱟ᱾ ᱱᱚᱣᱟ ᱛᱷᱤᱢ ᱤᱧ ᱵᱚᱫᱚᱞᱟ᱾ ᱛᱚ ᱛᱷᱤᱢ ᱵᱚᱫᱚᱞ ᱞᱟᱹᱜᱤᱫ ᱫᱚ ᱪᱮᱫ ᱪᱤᱠᱟᱹᱭ ᱦᱩᱭᱩᱜᱼᱟ? ᱛᱷᱤᱢ ᱨᱮᱭᱟᱜ ᱟᱭᱠᱚᱱ ᱧᱮᱞᱚᱜ ᱠᱟᱱᱟ ᱛᱚ ᱱᱚᱰᱮ ᱥᱟᱢᱱᱮ ᱨᱮ, ᱚᱱᱟ ᱛᱷᱤᱢ ᱨᱮᱭᱟᱜ ᱟᱭᱠᱚᱱ ᱨᱮᱜᱮ ᱠᱞᱤᱠ ᱦᱩᱭᱩᱜᱼᱟ᱾ ᱛᱷᱤᱢ ᱨᱮᱭᱟᱜ ᱟᱭᱠᱚᱱ ᱫᱚ ᱴᱷᱤᱠ ᱚᱱᱟᱨᱮ ᱪᱟᱨ ᱰᱚᱴ ᱛᱟᱦᱮᱱ ᱠᱟᱱᱟ ᱟᱨ ᱦᱟᱞᱠᱟ ᱮᱠᱫᱚᱢ ᱟᱹᱪᱩᱨ ᱜᱮ ᱛᱟᱦᱮᱱ ᱠᱟᱱᱟ, ᱜᱳᱞ ᱦᱚᱸ ᱵᱟᱝ᱾ ᱭᱟᱱᱤ ᱞᱮᱸᱜᱟ ᱱᱟᱠᱷᱟ ᱠᱷᱚᱱ ᱧᱮᱞ ᱞᱮᱠᱷᱟᱡ ᱫᱚ ᱜᱩᱜᱚᱞ, ᱤᱱᱟᱹ ᱠᱟᱛᱮ ᱥᱮᱴᱤᱝ, ᱤᱱᱟᱹ ᱠᱟᱛᱮ ᱚᱸᱰᱮ G ᱚᱞ ᱠᱟᱱᱟ ᱟᱨ ᱚᱯᱷᱤᱥ ᱨᱮᱭᱟᱜ ᱢᱤᱫᱴᱟᱝ ᱥᱤᱢᱵᱚᱞ ᱢᱮᱱᱟᱜᱼᱟ, ᱤᱱᱟᱹ ᱛᱟᱭᱱᱚᱢ ᱨᱮ ᱛᱷᱤᱢ᱾ ᱛᱚ ᱚᱱᱟ ᱛᱷᱤᱢ ᱨᱮ ᱠᱞᱤᱠ ᱦᱩᱭᱩᱜᱼᱟ᱾ ᱛᱷᱤᱢ ᱨᱮᱧ ᱠᱞᱤᱠ ᱠᱮᱫᱟ᱾ ᱱᱚᱰᱮ ᱟᱭᱢᱟ ᱰᱷᱮᱨ ᱛᱷᱤᱢ ᱦᱤᱡᱩᱜᱼᱟ, ᱛᱚ ᱟᱢ ᱪᱮᱫ ᱞᱮᱠᱟᱢ ᱠᱩᱥᱤᱭᱟᱜᱼᱟ ᱚᱱᱠᱟ᱾ ᱡᱮᱭᱥᱮ ᱱᱚᱰᱮ ᱫᱚ ᱤᱱᱴᱟᱨᱱᱮᱴ ᱠᱷᱚᱱ ᱰᱟᱣᱩᱱᱞᱳᱰ ᱠᱟᱛᱮ ᱦᱚᱸ ᱟᱢᱮᱢ ᱞᱟᱜᱟᱣ ᱫᱟᱲᱮᱭᱟᱜᱼᱟ ᱛᱷᱤᱢ, ᱢᱮᱱᱠᱷᱟᱱ ᱤᱧ ᱫᱚ ᱵᱟᱹᱧ ᱞᱟᱜᱟᱣᱟ᱾ ᱤᱧ ᱫᱚ ᱤᱧᱟᱹᱜ ᱜᱮᱞᱟᱨᱤ ᱨᱮ ᱚᱠᱟ ᱢᱮᱱᱟᱜᱼᱟ ᱚᱱᱟ ᱛᱷᱤᱢ ᱨᱮᱜᱮᱧ ᱠᱞᱤᱠ᱾ ᱡᱮᱭᱥᱮ ᱢᱟᱭ ᱛᱷᱤᱢ ᱚᱞ ᱠᱟᱱᱟ ᱪᱮᱛᱟᱱ ᱨᱮ, ᱛᱚ ᱯᱞᱟᱥ ᱨᱮᱭᱟᱜ ᱟᱭᱠᱚᱱ ᱚᱠᱟ ᱢᱮᱱᱟᱜᱼᱟ ᱢᱟᱭ ᱛᱷᱤᱢ ᱵᱟᱜᱟᱞ ᱨᱮ, ᱯᱞᱟᱥ ᱨᱮᱭᱟᱜ ᱟᱭᱠᱚᱱ ᱢᱤᱫᱴᱟᱝ ᱢᱮᱱᱟᱜᱼᱟ, ᱨᱟᱭᱤᱴ ᱨᱮᱭᱟᱜ ᱟᱭᱠᱚᱱ᱾ ᱨᱟᱭᱤᱴ ᱨᱮᱭᱟᱜ ᱟᱭᱠᱚᱱ ᱢᱚᱛᱞᱚᱵ ᱚᱱᱟ ᱚᱠᱟᱧ ᱨᱟᱭᱤᱴ ᱠᱟᱣᱫᱟ ᱚᱱᱟ ᱫᱚ ᱤᱧᱟᱹᱜ ᱠᱤᱵᱳᱨᱰ ᱨᱮ ᱱᱤᱛ ᱦᱚᱸ ᱛᱷᱤᱢ ᱢᱮᱱᱟᱜ ᱜᱮᱭᱟ᱾ ᱛᱚ ᱚᱱᱟ ᱫᱚ ᱵᱟᱝ, ᱯᱞᱟᱥ ᱨᱮᱭᱟᱜ ᱟᱭᱠᱚᱱ ᱨᱮᱧ ᱠᱞᱤᱠᱟ᱾ ᱯᱷᱮᱥ ᱦᱤᱡᱩᱜᱼᱟ, ᱭᱟᱱᱤ ᱟᱢᱟᱜ ᱜᱮᱞᱟᱨᱤ ᱦᱤᱡᱩᱜᱼᱟ᱾ ᱜᱮᱞᱟᱨᱤ ᱦᱤᱡᱩᱜᱼᱟ᱾ ᱛᱚ ᱱᱚᱰᱮ ᱯᱤᱠᱪᱟᱨ ᱵᱟᱝ ᱧᱮᱞ ᱧᱟᱢᱚᱜ ᱠᱟᱱᱟ, ᱛᱚ ᱤᱧ ᱪᱮᱫ ᱤᱧ ᱪᱤᱠᱟᱹᱭᱟ? ᱯᱤᱠᱪᱟᱨ ᱟᱹᱜᱩᱭ ᱞᱟᱹᱜᱤᱫ ᱫᱚ ᱛᱷᱨᱤ ᱰᱚᱴ ᱨᱮᱧ ᱠᱞᱤᱠᱟ ᱟᱨ ᱪᱮᱛᱟᱱ ᱨᱮ ᱤᱢᱮᱡᱽ ᱢᱮᱱᱟᱜᱼᱟ, ᱤᱢᱮᱡᱽ ᱨᱮᱧ ᱠᱞᱤᱠ ᱠᱮᱫᱟ᱾ ᱤᱱᱟᱹ ᱠᱟᱛᱮ ᱚᱠᱟᱴᱟᱜ ᱨᱮ ᱟᱢ ᱫᱤᱥᱟᱹ ᱠᱟᱜ ᱢᱮ, ᱚᱠᱟᱴᱟᱜ ᱨᱮ ᱟᱢᱟᱜ ᱯᱷᱳᱴᱳ ᱢᱮᱱᱟᱜᱼᱟ ᱥᱮ ᱟᱢ ᱯᱷᱳᱴᱳ ᱚᱠᱟᱴᱟᱜ ᱨᱮ ᱥᱮᱵᱷ ᱠᱟᱛᱮᱢ ᱫᱚᱦᱚ ᱠᱟᱫᱟ᱾ ᱤᱧ ᱫᱚ ᱥᱱᱮᱯᱥᱤᱰ ᱨᱮ ᱥᱮᱵᱷ ᱠᱟᱛᱮᱧ ᱫᱚᱦᱚ ᱠᱟᱫᱟ᱾ ᱛᱚ ᱥᱱᱮᱯᱥᱤᱰ ᱨᱮ ᱪᱟᱞᱟᱣ ᱠᱟᱛᱮ ᱧᱮᱞ ᱞᱮᱜᱮ, ᱱᱚᱝᱠᱟ ᱯᱷᱳᱴᱳ ᱢᱮᱱᱟᱜᱼᱟ᱾ ᱱᱩᱭ ᱫᱚ ᱤᱧ ᱨᱮᱱ ᱢᱤᱫᱴᱟᱝ ᱠᱩᱲᱤ ᱜᱤᱫᱽᱨᱟᱹ, ᱩᱱᱤᱭᱟᱜ ᱯᱷᱳᱴᱳ ᱢᱮᱱᱟᱜᱼᱟ᱾ ᱛᱚ ᱱᱩᱭᱟᱜ ᱯᱷᱳᱴᱳ ᱜᱮ ᱠᱤᱵᱳᱨᱰ ᱨᱮᱧ ᱥᱮᱵᱷᱟ᱾ ᱛᱚ ᱩᱱᱤ ᱪᱮᱛᱟᱱ ᱨᱮᱧ ᱠᱞᱤᱠ ᱠᱮᱫᱟ, ᱴᱷᱤᱠ ᱜᱮᱭᱟ᱾ ᱤᱱᱟᱹ ᱠᱟᱛᱮ ᱳᱯᱮᱱ ᱟᱹᱧ, ᱠᱚᱱᱟ ᱨᱮ, ᱨᱟᱭᱤᱴ ᱠᱚᱨᱱᱟᱨ ᱨᱮ ᱚᱠᱟ ᱦᱤᱡᱩᱜ ᱠᱟᱱᱟ ᱳᱯᱮᱱ, ᱚᱱᱟ ᱳᱯᱮᱱ ᱨᱮᱧ ᱠᱞᱤᱠᱟ᱾ ᱱᱤᱝᱠᱟᱭᱮᱱᱟ᱾ ᱛᱚ ᱚᱸᱰᱮ ᱛᱷᱚᱲᱟ ᱠᱨᱚᱯ ᱦᱩᱭᱩᱜᱼᱟ, ᱭᱟᱱᱤ ᱛᱤᱱᱟᱹᱜ ᱦᱟᱹᱵᱤᱡ ᱩᱱᱤᱭᱟᱜ ᱯᱷᱳᱴᱳ ᱫᱚᱦᱚᱢ ᱢᱮᱱᱫᱟ, ᱤᱱᱟᱹᱜ ᱦᱟᱹᱵᱤᱡ ᱟᱢ ᱟᱹᱜᱩᱭ ᱢᱮ᱾ ᱛᱚ ᱤᱧ ᱫᱚ ᱱᱩᱭᱟᱜ ᱮᱠᱮᱱ ᱪᱮᱦᱨᱟ ᱢᱚᱛᱚ ᱫᱚᱦᱚᱧ ᱢᱮᱱᱫᱟ᱾ ᱪᱮᱦᱨᱟ ᱫᱚᱦᱚᱧ ᱢᱮᱱᱫᱟ᱾ ᱛᱚ ᱱᱩᱭᱟᱜ ᱪᱮᱦᱨᱟ ᱚᱸᱰᱮᱧ ᱟᱹᱜᱩ ᱠᱮᱫᱟ ᱟᱨ ᱚᱸᱰᱮ ᱜᱤᱧ ᱠᱞᱤᱠᱟ᱾ ᱠᱞᱤᱠ ᱠᱤᱫᱟᱹᱧ᱾ ᱛᱚ ᱱᱤᱛᱚᱜ ᱰᱟᱱ ᱨᱮ ᱠᱞᱤᱠ ᱞᱮᱠᱷᱟᱱ ᱤᱱᱟᱹ ᱠᱟᱛᱮ ᱛᱷᱚᱲᱟ ᱜᱟᱱ ᱵᱨᱟᱭᱤᱴᱱᱮᱥ ᱚᱸᱰᱮᱧ ᱟᱹᱜᱩᱣᱟᱜᱼᱟ, ᱴᱷᱤᱠ ᱜᱮᱭᱟ᱾ ᱦᱮᱡ ᱮᱱᱟ, ᱜᱤᱫᱽᱨᱟᱹᱣᱟᱜ ᱪᱮᱦᱨᱟ ᱛᱷᱚᱲᱟ ᱜᱟᱱ ᱵᱨᱟᱭᱤᱴ ᱧᱚᱜ ᱠᱮᱫᱟ, ᱴᱷᱤᱠ ᱜᱮᱭᱟ᱾ ᱤᱱᱟᱹ ᱠᱟᱛᱮ ᱪᱮᱫ ᱤᱧ ᱪᱤᱠᱟᱹᱭᱟ? ᱰᱟᱱ ᱨᱮᱧ ᱠᱞᱤᱠ ᱠᱮᱫᱟ᱾ ᱱᱤᱛᱚᱜ ᱵᱚᱱ ᱧᱮᱞᱟ, ᱦᱮᱡ ᱮᱱᱟ ᱱᱚᱝᱠᱟ᱾ ᱛᱚ ᱱᱤᱛ ᱟᱯᱞᱟᱭ ᱦᱩᱭᱩᱜᱼᱟ᱾ ᱟᱯᱞᱟᱭ ᱠᱮᱫᱟ, ᱴᱷᱤᱠ᱾ ᱛᱚ ᱨᱟᱭᱤᱴ ᱪᱤᱱᱦᱟᱹ ᱦᱮᱡ ᱮᱱᱟ ᱮᱠᱫᱚᱢ ᱛᱟᱞᱟᱨᱮ᱾ ᱤᱱᱟᱹ ᱠᱟᱛᱮ ᱱᱤᱛ ᱵᱚᱱ ᱧᱮᱞᱟ ᱠᱤᱵᱳᱨᱰ ᱪᱮᱫ ᱞᱮᱠᱟ ᱧᱮᱞᱚᱜ ᱠᱟᱱᱟ᱾ ᱠᱤᱵᱳᱨᱰ ᱱᱚᱝᱠᱟ ᱧᱮᱞᱚᱜᱼᱟ, ᱭᱟᱱᱤ ᱩᱱᱤ ᱜᱤᱫᱽᱨᱟᱹᱣᱟᱜ ᱚᱠᱟ ᱯᱷᱳᱴᱳ ᱠᱟᱱᱟ, ᱵᱮᱠᱜᱨᱟᱣᱩᱱᱰ ᱫᱚ ᱚᱱᱟᱜᱮ ᱧᱮᱞᱚᱜᱼᱟ᱾ ᱛᱚ ᱱᱚᱝᱠᱟ ᱟᱵᱚ ᱛᱷᱤᱢ ᱵᱚᱱ ᱵᱚᱫᱚᱞ ᱫᱟᱲᱮᱭᱟᱜᱼᱟ᱾ ᱛᱚ ᱵᱷᱤᱰᱤᱭᱳ ᱯᱮ ᱠᱩᱥᱤᱭᱟᱜ ᱛᱟᱵᱚᱱ ᱠᱷᱟᱡ ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱦᱚᱸ ᱥᱮᱭᱟᱨ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱ ᱠᱷᱟᱡ ᱫᱟᱭᱟ ᱠᱟᱛᱮ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱛᱚᱵᱮ ᱛᱮᱦᱮᱧ ᱫᱚ ᱤᱱᱟᱹᱜ ᱜᱮ, ᱡᱚᱦᱟᱨ᱾